ᱦᱚᱲ ᱠᱚ ᱢᱮᱛᱟᱢ ᱠᱟᱱᱟ, "ᱟᱢ ᱞᱮᱞᱦᱟ ᱜᱮᱭᱟ, ᱟᱢ ᱠᱚᱝᱠᱟ ᱜᱮᱭᱟ, ᱟᱢ ᱫᱚ ᱱᱚᱣᱟ ᱫᱚ ᱵᱟᱢ ᱠᱟᱹᱢᱤ ᱫᱟᱲᱮᱭᱟᱜᱼᱟ, ᱥᱮ ᱱᱚᱣᱟ ᱠᱤᱪᱨᱤᱡ ᱮᱢ ᱦᱚᱨᱚᱜ ᱠᱟᱜ, ᱱᱚᱣᱟ ᱫᱚ ᱢᱚᱡᱽ ᱵᱟᱝ ᱧᱮᱞᱚᱜ ᱠᱟᱱ ᱛᱟᱢᱟ, ᱥᱮ ᱱᱚᱣᱟ ᱡᱩᱛᱟᱢ ᱦᱚᱨᱚᱜ ᱠᱟᱜ, ᱱᱚᱣᱟ ᱫᱚ ᱢᱚᱡᱽ ᱵᱟᱝ ᱧᱮᱞᱚᱜ ᱠᱟᱱ ᱛᱟᱢᱟ᱾ ᱵᱚᱭᱦᱟ, ᱱᱚᱣᱟ ᱥᱚᱝᱥᱟᱨ ᱨᱮ ᱟᱢ ᱱᱚᱣᱟᱢ ᱠᱟᱹᱢᱤᱭᱮᱫᱟ, ᱟᱢ ᱫᱚ ᱛᱤᱥ ᱦᱚᱸ ᱵᱟᱢ ᱠᱟᱹᱢᱤ ᱫᱟᱲᱮᱭᱟᱜᱼᱟ ᱱᱚᱣᱟ ᱫᱚ᱾ ᱪᱮᱫᱟᱜ ᱥᱮ ᱛᱮ ᱵᱟᱰᱟᱭ ᱜᱮ ᱵᱟᱹᱱᱩᱜ ᱛᱟᱢᱟ, ᱟᱢ ᱫᱚᱢ ᱞᱮᱞᱦᱟ ᱜᱮᱭᱟ, ᱟᱢ ᱫᱚᱢ ᱠᱷᱮᱯᱟ ᱜᱮᱭᱟ, ᱟᱢ ᱫᱚᱢ ᱠᱚᱝᱠᱟ ᱜᱮᱭᱟ, ᱟᱢ ᱫᱚ ᱱᱚᱣᱟ ᱫᱚ ᱛᱤᱥ ᱦᱚᱸ ᱵᱟᱢ ᱠᱟᱹᱢᱤ ᱫᱟᱲᱮᱭᱟᱜᱼᱟ, ᱟᱨ ᱱᱚᱣᱟ ᱨᱮᱫᱚ ᱟᱢ ᱫᱚ ᱥᱚᱯᱷᱚᱞᱛᱟ ᱫᱚ ᱛᱤᱥ ᱦᱚᱸ ᱵᱟᱢ ᱧᱟᱢᱟ, ᱪᱮᱫᱟᱜ ᱥᱮ ᱛᱮ ᱵᱟᱰᱟᱭ ᱜᱮ ᱵᱟᱹᱱᱩᱜ ᱛᱟᱢᱟ᱾" ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱢᱟᱱᱣᱟ ᱢᱮᱱᱟᱜ ᱠᱚᱣᱟ ᱵᱟᱝ, ᱥᱟᱱᱟᱢ ᱦᱚᱲ ᱜᱮ ᱡᱟᱦᱟᱱᱟᱜ ᱵᱟᱝ ᱡᱟᱦᱟᱱᱟᱜ ᱠᱩᱠᱢᱩ ᱠᱚ ᱧᱮᱞ ᱠᱟᱜᱼᱟ ᱱᱚᱣᱟ ᱥᱚᱝᱥᱟᱨ ᱨᱮ, ᱱᱚᱣᱟᱧ ᱱᱚᱝᱠᱟᱭᱟ, ᱦᱟᱱᱟᱧ ᱦᱟᱱᱠᱟᱭᱟ, ᱱᱚᱣᱟᱧ ᱦᱟᱛᱟᱣ ᱡᱚᱝᱟᱜᱼᱟ, ᱦᱟᱱᱟᱧ ᱦᱟᱛᱟᱣ ᱡᱚᱝᱟᱜᱼᱟ, ᱥᱮ ᱱᱚᱝᱠᱟᱧ ᱚᱲᱟᱜ ᱫᱩᱣᱟᱹᱨᱟ, ᱦᱟᱱᱠᱟᱧ ᱚᱲᱟᱜ ᱫᱩᱣᱟᱹᱨᱟ, ᱥᱮ ᱱᱚᱣᱟ ᱜᱟᱹᱰᱤᱧ ᱦᱟᱛᱟᱣ ᱡᱚᱝᱟᱜᱼᱟ, ᱥᱮ ᱦᱟᱱᱟ ᱜᱟᱹᱰᱤᱧ ᱦᱟᱛᱟᱣ ᱡᱚᱝᱟᱜᱼᱟ, ᱥᱮ ᱱᱚᱣᱟ ᱥᱚᱝᱥᱟᱨ ᱨᱮ ᱱᱩᱱᱟᱹᱜ ᱫᱷᱚᱱ ᱫᱩᱞᱟᱹᱲ ᱴᱟᱠᱟ ᱯᱚᱭᱥᱟᱧ ᱠᱟᱢᱟᱣᱟ, ᱢᱟᱱᱮ ᱡᱟᱦᱟᱱᱟᱜ ᱵᱟᱝ ᱡᱟᱦᱟᱱᱟᱜ ᱠᱩᱠᱢᱩ ᱠᱚ ᱧᱮᱞ ᱠᱟᱜ ᱜᱮᱭᱟ ᱱᱚᱣᱟ ᱥᱚᱝᱥᱟᱨ ᱨᱮ᱾ ᱢᱮᱱᱠᱷᱟᱱ ᱵᱚᱭᱦᱟ, ᱱᱚᱣᱟ ᱥᱚᱝᱥᱟᱨ ᱨᱮ 95% ᱦᱚᱲᱟᱜ ᱠᱩᱠᱢᱩ ᱫᱚ ᱵᱟᱝ ᱥᱟᱹᱨᱤᱜ ᱠᱟᱱ ᱛᱟᱠᱚᱣᱟ᱾ ᱵᱚᱭᱦᱟ, ᱪᱮᱫᱟᱜ ᱵᱟᱝ ᱥᱟᱹᱨᱤᱜ ᱠᱟᱱ ᱛᱟᱠᱚᱣᱟ, ᱚᱱᱟ ᱨᱮᱭᱟᱜ ᱠᱟᱨᱚᱱ ᱫᱚ ᱪᱮᱫ ᱠᱟᱱᱟ? ᱵᱚᱭᱦᱟ, ᱱᱚᱣᱟ ᱥᱚᱝᱥᱟᱨ ᱨᱮ 95% ᱦᱚᱲᱟᱜ ᱠᱩᱠᱢᱩ ᱪᱮᱫᱟᱜ ᱵᱟᱝ ᱥᱟᱹᱨᱤᱜ ᱠᱟᱱ ᱛᱟᱠᱚᱣᱟ, ᱚᱱᱟ ᱨᱮᱭᱟᱜ ᱠᱟᱨᱚᱱ ᱡᱩᱫᱤ ᱵᱟᱰᱟᱭ ᱥᱟᱱᱟᱭᱮᱫ ᱢᱮᱭᱟ ᱵᱚᱭᱦᱟ, ᱛᱚᱵᱮ ᱠᱷᱟᱱ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱵᱚᱭᱦᱟ, ᱡᱩᱫᱤ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ ᱵᱚᱭᱦᱟ, ᱛᱚᱵᱮ ᱠᱷᱟᱱ ᱤᱧᱟᱹᱜ ᱯᱟᱹᱛᱭᱟᱹᱣ ᱢᱮᱱᱟᱜᱼᱟ, ᱱᱚᱣᱟ ᱥᱚᱝᱥᱟᱨ ᱨᱮ ᱟᱢ ᱦᱚᱸ ᱡᱟᱦᱟᱸ ᱛᱤᱱ ᱢᱟᱨᱟᱝ ᱜᱮ ᱦᱚᱲ ᱵᱮᱱᱟᱜ ᱮᱢ ᱢᱮᱱ ᱠᱟᱜ, ᱥᱮ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ ᱵᱚᱭᱦᱟ, ᱢᱤᱫ ᱫᱤᱱ ᱵᱟᱝ ᱢᱤᱫ ᱫᱤᱱ ᱚᱱᱟ ᱠᱩᱠᱢᱩᱢ ᱥᱟᱹᱨᱤ ᱦᱚᱪᱚ ᱫᱟᱲᱮᱭᱟᱛᱟᱢᱟ᱾ ᱵᱚᱭᱦᱟ, ᱱᱚᱣᱟ ᱥᱚᱝᱥᱟᱨ ᱨᱮ 95% ᱦᱚᱲᱟᱜ ᱠᱩᱠᱢᱩ ᱪᱮᱫᱟᱜ ᱵᱟᱝ ᱥᱟᱹᱨᱤᱜ ᱠᱟᱱ ᱛᱟᱠᱚᱣᱟ? ᱪᱮᱫ ᱞᱟᱹᱜᱤᱫ ᱵᱟᱝ ᱥᱟᱹᱨᱤᱜ ᱠᱟᱱ ᱛᱟᱠᱚᱣᱟ? ᱪᱮᱫ ᱩᱱᱠᱩᱣᱟᱜ ᱠᱩᱠᱢᱩ ᱫᱚ ᱵᱟᱝ ᱥᱟᱹᱨᱤᱜ ᱛᱟᱠᱚᱣᱟ? ᱥᱟᱹᱨᱤᱜ ᱛᱟᱠᱚᱣᱟ᱾ ᱵᱚᱥᱚᱨᱛᱮ ᱚᱱᱟ ᱠᱷᱚᱱ ᱞᱟᱦᱟᱨᱮ ᱩᱱᱠᱩ ᱠᱟᱨᱚᱱ ᱵᱩᱡᱽ ᱦᱩᱭᱩᱜ ᱛᱟᱠᱚᱣᱟ ᱡᱮ ᱤᱧᱟᱹᱜ ᱠᱩᱠᱢᱩ ᱪᱮᱫᱟᱜ ᱵᱟᱝ ᱥᱟᱹᱨᱤᱜ ᱠᱟᱱ ᱛᱤᱧᱟᱹ, ᱪᱮᱫ ᱞᱟᱹᱜᱤᱫ ᱵᱟᱝ ᱥᱟᱹᱨᱤᱜ ᱠᱟᱱ ᱛᱤᱧᱟᱹ, ᱥᱮ ᱚᱠᱟ ᱴᱷᱮᱡ ᱵᱟᱹᱧ ᱡᱩᱛ ᱦᱚᱪᱚ ᱫᱟᱲᱮᱭᱟᱜ ᱠᱟᱱᱟ᱾ ᱵᱚᱭᱦᱟ, ᱡᱩᱫᱤ ᱱᱚᱣᱟ ᱠᱟᱨᱚᱱ ᱠᱚ ᱵᱩᱡᱽ ᱴᱷᱤᱠ ᱞᱮᱠᱷᱟᱡ, ᱢᱤᱫ ᱫᱤᱱ ᱵᱟᱝ ᱢᱤᱫ ᱫᱤᱱ ᱩᱱᱠᱩᱣᱟᱜ ᱠᱩᱠᱢᱩ ᱦᱚᱸ ᱥᱟᱹᱨᱤᱜ ᱛᱟᱠᱚᱣᱟ᱾ ᱵᱚᱭᱦᱟ, ᱱᱚᱣᱟ ᱥᱚᱝᱥᱟᱨ ᱨᱮ 95% ᱦᱚᱲᱟᱜ ᱠᱩᱠᱢᱩ ᱪᱮᱫᱟᱜ ᱵᱟᱝ ᱥᱟᱹᱨᱤᱜ ᱠᱟᱱ ᱛᱟᱠᱚᱣᱟ, ᱚᱱᱟ ᱨᱮᱭᱟᱜ ᱠᱟᱨᱚᱱ ᱪᱮᱫ ᱠᱟᱱᱟ? ᱵᱚᱭᱦᱟ, ᱱᱚᱣᱟ ᱵᱩᱡᱷᱟᱹᱣ ᱞᱟᱹᱜᱤᱫ ᱦᱩᱰᱤᱧ ᱢᱟᱪᱷᱟ ᱠᱟᱹᱦᱱᱤᱧ ᱞᱟᱹᱭ ᱟᱵᱚᱱᱟ, ᱟᱨ ᱱᱚᱣᱟ ᱠᱟᱹᱦᱱᱤ ᱨᱮᱭᱟᱜ ᱥᱟᱨ ᱛᱮ, ᱱᱚᱣᱟ ᱠᱟᱹᱦᱱᱤ ᱨᱮᱭᱟᱜ ᱜᱩᱱ ᱛᱮ ᱡᱩᱫᱤᱢ ᱵᱩᱡᱽ ᱴᱷᱤᱠ ᱠᱮᱫᱟ ᱵᱚᱭᱦᱟ, ᱛᱚᱵᱮ ᱠᱷᱟᱱ ᱤᱧ ᱜᱮᱨᱮᱱᱴᱤᱧ ᱮᱢᱟᱢ ᱠᱟᱱᱟ, ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱦᱚᱲ ᱵᱮᱱᱟᱜ ᱮᱢ ᱢᱮᱱ ᱠᱟᱜ, ᱥᱮ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱢᱤᱫ ᱫᱤᱱ ᱵᱟᱝ ᱢᱤᱫ ᱫᱤᱱ ᱚᱱᱟ ᱠᱩᱠᱢᱩᱢ ᱥᱟᱹᱨᱤ ᱦᱚᱪᱚ ᱫᱟᱲᱮᱭᱟᱛᱟᱢᱟ᱾ ᱵᱚᱭᱦᱟ, ᱚᱱᱟ ᱠᱷᱚᱱ ᱞᱟᱦᱟᱨᱮ ᱟᱢ ᱴᱷᱮᱱ ᱠᱟᱹᱴᱤᱡ ᱢᱟᱪᱷᱟ ᱨᱤᱠᱩᱭᱮᱥᱴ ᱢᱮᱱᱟᱜᱼᱟ, ᱱᱚᱣᱟ ᱵᱷᱤᱰᱤᱭᱳ ᱟᱢ ᱴᱷᱮᱱ ᱡᱟᱦᱟᱸᱭ ᱢᱟᱫᱷᱭᱚᱢ ᱛᱮ ᱪᱟᱞᱟᱣ ᱛᱤᱭᱟᱹᱜ ᱠᱟᱜ, ᱟᱨ ᱱᱚᱣᱟ ᱵᱷᱤᱰᱤᱭᱳ ᱡᱩᱫᱤᱢ ᱠᱩᱥᱤᱭᱟᱜᱼᱟ ᱵᱚᱭᱦᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱴᱷᱤᱠ ᱜᱮᱭᱟ, ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ, ᱪᱮᱫ ᱪᱮᱱᱮᱞ? ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ᱾ ᱥᱟᱵᱥᱠᱨᱟᱭᱤᱵ ᱫᱚ ᱮᱠᱟᱞ ᱛᱮᱜᱮ ᱟᱞᱚᱢ ᱦᱤᱲᱤᱧᱟ᱾ ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱵᱚᱭᱦᱟ, ᱚᱱᱠᱟ ᱜᱮ ᱢᱤᱫᱴᱮᱡ ᱟᱛᱳ ᱨᱮ ᱟᱹᱰᱤ ᱢᱟᱨᱟᱝ ᱵᱮᱯᱟᱨᱤ ᱛᱟᱦᱮᱸ ᱠᱟᱱᱟ, ᱩᱴ ᱵᱮᱯᱟᱨᱤ᱾ ᱩᱱᱤ ᱫᱚ ᱩᱴ ᱮ ᱦᱟᱛᱟᱣᱮᱫ ᱠᱚ ᱛᱟᱦᱮᱱᱟ ᱟᱨ ᱦᱟᱛᱟᱣ ᱠᱟᱛᱮ ᱟᱹᱠᱷᱨᱤᱧᱮᱫ ᱠᱚ ᱛᱟᱦᱮᱱᱟ᱾ ᱵᱚᱭᱦᱟ, ᱛᱚᱵᱮ ᱠᱷᱟᱱ ᱢᱤᱫ ᱫᱤᱱ ᱯᱮᱭᱟ ᱩᱴ ᱮ ᱦᱟᱛᱟᱣ ᱠᱮᱫ ᱠᱚᱣᱟ, ᱴᱷᱤᱠ ᱜᱮᱭᱟ? ᱯᱮᱭᱟ ᱩᱸᱴ ᱮ ᱦᱟᱛᱟᱣ ᱠᱮᱫ ᱠᱚᱣᱟ ᱟᱨ ᱦᱟᱛᱟᱣ ᱠᱟᱛᱮ ᱚᱲᱟᱜ ᱛᱮ ᱟᱹᱜᱩ ᱠᱮᱫ ᱠᱚᱣᱟ᱾ ᱟᱫᱚ ᱵᱚᱭᱦᱟ, ᱚᱲᱟᱜ ᱛᱮ ᱟᱹᱜᱩ ᱠᱟᱛᱮ ᱩᱱᱤ ᱵᱮᱯᱟᱨᱤ ᱫᱚ ᱩᱱᱠᱩ ᱯᱮᱭᱟ ᱩᱸᱴ ᱫᱚ ᱫᱚᱥᱟᱨ ᱦᱤᱞᱳᱜ ᱫᱚ ᱦᱟᱹᱴᱭᱟᱹ ᱛᱮ ᱤᱫᱤ ᱠᱚ ᱞᱟᱹᱜᱤᱫ, ᱟᱨ ᱚᱱᱟ ᱦᱟᱹᱴᱭᱟᱹ ᱫᱚ ᱟᱹᱰᱤ ᱥᱟᱺᱜᱤᱧ ᱨᱮ ᱞᱟᱜᱟᱜ ᱠᱟᱱ ᱛᱟᱦᱮᱱᱟ᱾ ᱟᱫᱚ ᱵᱚᱭᱦᱟ, ᱫᱚᱥᱟᱨ ᱦᱤᱞᱳᱜ ᱩᱱᱠᱩ ᱯᱮᱭᱟ ᱩᱸᱴ ᱮ ᱤᱫᱤᱭᱮᱫ ᱠᱚᱣᱟ, ᱪᱟᱞᱟᱜ ᱠᱟᱱᱟ ᱠᱚ, ᱪᱟᱞᱟᱜ ᱠᱟᱱᱟ ᱠᱚ, ᱦᱚᱨ ᱨᱮᱠᱚ ᱧᱤᱫᱟᱹᱭᱮᱱᱟ᱾ ᱟᱫᱚ ᱵᱚᱭᱦᱟ, ᱦᱚᱨ ᱨᱮᱠᱚ ᱧᱤᱫᱟᱹᱭᱮᱱ ᱠᱷᱟᱱ ᱩᱱᱤ ᱵᱮᱯᱟᱨᱤᱭ ᱜᱚᱴᱟ ᱠᱮᱫᱟ, "ᱛᱤᱦᱤᱧ ᱫᱚ ᱱᱚᱛᱮ ᱨᱮ ᱢᱤᱫᱴᱮᱡ ᱫᱟᱨᱮ ᱵᱩᱴᱟᱹᱧ ᱧᱟᱢᱟ ᱟᱨ ᱱᱚᱸᱰᱮ ᱜᱮᱞᱮ ᱜᱤᱛᱤᱡ ᱟᱸᱜᱟᱜᱼᱟ ᱟᱨ ᱜᱟᱯᱟᱧ ᱤᱫᱤ ᱠᱚᱣᱟ᱾" ᱟᱫᱚ ᱵᱚᱭᱦᱟ, ᱩᱱᱤ ᱵᱮᱯᱟᱨᱤ ᱩᱱᱠᱩ ᱯᱮᱭᱟ ᱩᱸᱴ ᱫᱚ ᱢᱤᱫᱴᱮᱡ ᱫᱟᱨᱮ ᱵᱩᱴᱟᱹ ᱴᱷᱮᱡ ᱤᱫᱤ ᱠᱮᱫ ᱠᱚᱣᱟ ᱟᱨ ᱤᱫᱤ ᱠᱟᱛᱮ ᱮ ᱛᱤᱸᱜᱩ ᱠᱮᱫ ᱠᱚᱣᱟ ᱟᱨ ᱡᱷᱚᱞᱟ ᱠᱷᱚᱡ ᱡᱚᱲᱟᱭ ᱩᱰᱩᱠ ᱫᱟ᱾ ᱟᱫᱚ ᱵᱚᱭᱦᱟ, ᱡᱷᱚᱞᱟ ᱠᱷᱚᱡ ᱡᱚᱲᱟᱭ ᱩᱰᱩᱠᱮᱫ ᱛᱟᱦᱮᱱᱟ, ᱩᱱ ᱥᱚᱢᱚᱭ ᱡᱷᱚᱞᱟ ᱨᱮ ᱵᱟᱨᱭᱟ ᱜᱮ ᱡᱚᱲᱟ ᱫᱚᱭ ᱧᱟᱢ ᱠᱮᱫᱟ᱾ ᱟᱫᱚ ᱵᱚᱭᱦᱟ, ᱵᱟᱨᱭᱟ ᱜᱮ ᱡᱚᱲᱟᱭ ᱧᱟᱢ ᱠᱮᱫ ᱠᱷᱟᱱ ᱵᱟᱨᱭᱟ ᱩᱸᱴ ᱫᱚᱭ ᱛᱚᱞ ᱠᱮᱫ ᱠᱤᱱᱟ᱾ ᱟᱫᱚ ᱵᱚᱭᱦᱟ, ᱩᱱᱠᱤᱱ ᱵᱟᱨᱭᱟ ᱩᱸᱴ ᱮ ᱛᱚᱞ ᱠᱮᱫ ᱠᱤᱱ ᱠᱷᱟᱱ ᱩᱱᱠᱤᱱ ᱵᱟᱨᱭᱟ ᱩᱸᱴ ᱫᱚ ᱢᱚᱡᱽ ᱜᱮᱠᱤᱱ ᱵᱩᱨᱩᱝ ᱮᱱᱟ, ᱢᱮᱱᱠᱷᱟᱱ ᱵᱚᱭᱦᱟ, ᱢᱤᱫᱴᱮᱡ ᱩᱸᱴ ᱫᱚ ᱵᱩᱨᱩᱝ ᱜᱮ ᱵᱟᱭ ᱵᱩᱨᱩᱝᱚᱜ ᱠᱟᱱᱟ᱾ ᱪᱮᱫᱟᱜ ᱥᱮ ᱮᱱᱛᱮ ᱩᱱᱤ ᱢᱟ ᱛᱚᱞ ᱦᱚᱸ ᱵᱟᱭ ᱛᱚᱞ ᱠᱟᱫᱮ ᱟᱨ ᱡᱚᱲᱟ ᱢᱟ ᱪᱟᱵᱟᱭᱮᱱ ᱛᱟᱭ᱾ ᱟᱫᱚ ᱵᱚᱭᱦᱟ, ᱟᱹᱰᱤ ᱢᱩᱥᱠᱤᱞ ᱨᱮ ᱯᱟᱲᱟᱣ ᱮᱱᱟ, ᱵᱩᱨᱩᱝ ᱜᱮ ᱵᱟᱭ ᱵᱩᱨᱩᱝᱚᱜ ᱠᱟᱱᱟ᱾ ᱠᱟᱡᱟᱠ ᱮ ᱢᱮᱛᱟᱭ ᱠᱟᱱᱟ, "ᱵᱩᱨᱩᱝᱚᱜ ᱢᱮ, ᱵᱩᱨᱩᱝᱚᱜ ᱢᱮ", ᱢᱮᱱᱠᱷᱟᱱ ᱩᱱᱤ ᱩᱸᱴ ᱵᱩᱨᱩᱝ ᱜᱮ ᱵᱟᱭ ᱵᱩᱨᱩᱝᱚᱜ ᱠᱟᱱᱟ᱾ ᱟᱫᱚ ᱵᱚᱭᱦᱟ, ᱵᱟᱭ ᱵᱩᱨᱩᱝᱚᱜ ᱠᱟᱱ ᱠᱷᱟᱱ ᱩᱱᱤ ᱵᱮᱯᱟᱨᱤ ᱨᱟᱸᱜᱟᱣ ᱮᱱᱟ ᱟᱨ ᱨᱟᱸᱜᱟᱣ ᱛᱮ ᱢᱤᱫᱴᱮᱡ ᱴᱷᱮᱸᱜᱟᱭ ᱧᱟᱢ ᱟᱹᱜᱩ ᱠᱮᱫᱟ᱾ ᱴᱷᱮᱸᱜᱟᱭ ᱧᱟᱢ ᱟᱹᱜᱩ ᱠᱮᱫᱟ ᱟᱨ ᱠᱟᱡᱟᱠ ᱮ ᱫᱟᱞ ᱠᱮᱫᱮᱭᱟ ᱩᱱᱤ ᱩᱸᱴ᱾ ᱟᱫᱚ ᱵᱚᱭᱦᱟ, ᱠᱟᱡᱟᱠ ᱮ ᱫᱟᱞ ᱠᱮᱫᱮᱭᱟ, ᱢᱮᱱᱠᱷᱟᱱ ᱮᱱ ᱨᱮᱦᱚᱸ ᱩᱱᱤ ᱩᱸᱴ ᱫᱚ ᱵᱩᱨᱩᱝ ᱜᱮ ᱵᱟᱭ ᱵᱩᱨᱩᱝᱚᱜ ᱠᱟᱱᱟ᱾ ᱟᱫᱚ ᱵᱚᱭᱦᱟ, ᱵᱟᱭ ᱵᱩᱨᱩᱝᱚᱜ ᱠᱟᱱ ᱠᱷᱟᱱ ᱫᱚ ᱩᱱᱤ ᱵᱮᱯᱟᱨᱤ ᱫᱚ ᱟᱨᱦᱚᱸᱭ ᱨᱟᱸᱜᱟᱣ ᱮᱱᱟ ᱠᱟᱡᱟᱠ᱾ ᱠᱟᱡᱟᱠ ᱮ ᱨᱟᱸᱜᱟᱣ ᱮᱱᱟ ᱟᱨ ᱠᱟᱡᱟᱠ ᱫᱟᱫᱟᱞᱮ ᱞᱟᱜᱟᱣ ᱮᱱᱟ᱾ ᱠᱟᱡᱟᱠ ᱮ ᱫᱟᱞᱮ ᱠᱟᱱᱟ ᱩᱱᱤ ᱩᱸᱴ᱾ ᱟᱫᱚ ᱵᱚᱭᱦᱟ, ᱩᱱ ᱥᱚᱢᱚᱭ ᱢᱤᱫᱴᱮᱡ ᱦᱚᱲᱮ ᱧᱮᱞ ᱠᱮᱫᱮᱭᱟ᱾ ᱟᱫᱚ ᱵᱚᱭᱦᱟ, ᱢᱤᱫᱴᱮᱡ ᱦᱚᱲᱮ ᱧᱮᱞ ᱠᱮᱫᱮ ᱠᱷᱟᱡ ᱩᱱᱤ ᱦᱚᱲ ᱫᱚ ᱩᱱᱤ ᱵᱮᱯᱟᱨᱤ ᱧᱮᱞᱛᱮ ᱠᱟᱡᱟᱠ ᱮ ᱞᱟᱸᱫᱟ ᱠᱮᱫᱟ, ᱠᱟᱡᱟᱠ ᱮ ᱞᱟᱸᱫᱟ ᱠᱮᱫᱟ᱾ ᱟᱫᱚ ᱵᱚᱭᱦᱟ, ᱩᱱ ᱥᱚᱢᱚᱭ ᱩᱱᱤ ᱵᱮᱯᱟᱨᱤ ᱢᱮᱱᱫᱟ, "ᱵᱚᱭᱦᱟ, ᱪᱮᱫ ᱮᱢ ᱞᱟᱸᱫᱟᱭᱮᱫᱟ? ᱪᱮᱫ ᱞᱟᱹᱜᱤᱫ ᱮᱢ ᱞᱟᱸᱫᱟ ᱠᱮᱫᱟ? ᱞᱟᱹᱭ ᱢᱮᱥᱮ᱾" ᱟᱫᱚ ᱵᱚᱭᱦᱟ, ᱩᱱ ᱥᱚᱢᱚᱭ ᱩᱱᱤ ᱦᱚᱲ ᱩᱱᱤ ᱵᱮᱯᱟᱨᱤᱭ ᱢᱮᱛᱟᱭ ᱠᱟᱱᱟ, "ᱵᱚᱭᱦᱟ, ᱱᱩᱭ ᱩᱸᱴ ᱫᱚ ᱪᱮᱫᱟᱜ ᱮᱢ ᱫᱟᱞᱮ ᱠᱟᱱᱟ? ᱪᱮᱫ ᱮ ᱫᱳᱥ ᱟᱠᱟᱫ ᱛᱟᱢᱟ? ᱥᱮ ᱪᱮᱫ ᱮ ᱜᱟᱹᱞᱛᱤ ᱟᱠᱟᱫᱼᱟ, ᱚᱱᱟ ᱤᱠᱷᱟᱹ ᱛᱮᱢ ᱫᱟᱞᱮ ᱠᱟᱱᱟ?" ᱟᱫᱚ ᱵᱚᱭᱦᱟ, ᱩᱱ ᱥᱚᱢᱚᱭ ᱩᱱᱤ ᱵᱮᱯᱟᱨᱤ ᱩᱱᱤ ᱦᱚᱲᱮ ᱞᱟᱹᱭᱟᱭ ᱠᱟᱱᱟ, "ᱱᱩᱭ ᱩᱸᱴ ᱫᱚᱧ ᱵᱩᱨᱩᱢ ᱦᱚᱪᱚᱭᱮ ᱞᱟᱹᱜᱤᱫ, ᱚᱱᱟᱛᱤᱧ ᱫᱟᱞᱮ ᱠᱟᱱᱟ, ᱟᱨ ᱵᱩᱨᱩᱢ ᱜᱮ ᱵᱟᱭ ᱵᱩᱨᱩᱢᱚᱜ ᱠᱟᱱᱟ᱾" ᱟᱫᱚ ᱵᱚᱭᱦᱟ, ᱩᱱ ᱥᱚᱢᱚᱭ ᱩᱱᱤ ᱦᱚᱲ ᱩᱱᱤ ᱵᱮᱯᱟᱨᱤᱭ ᱢᱮᱛᱟᱭ ᱠᱟᱱᱟ, "ᱵᱚᱭᱦᱟ, ᱛᱚᱞ ᱜᱮ ᱵᱟᱢ ᱛᱚᱞ ᱠᱟᱫᱮᱭᱟ, ᱪᱤᱠᱟᱭ ᱵᱩᱨᱩᱢᱚᱜᱼᱟ?" ᱟᱫᱚ ᱵᱚᱭᱦᱟ, ᱩᱱ ᱥᱚᱢᱚᱭ ᱩᱱᱤ ᱵᱮᱯᱟᱨᱤᱭ ᱢᱮᱱᱫᱟ, "ᱡᱚᱲᱟ ᱵᱟᱹᱱᱩᱜ ᱛᱤᱧᱟᱹ, ᱡᱚᱲᱟ ᱫᱚ ᱵᱟᱨᱭᱟ ᱜᱮ ᱛᱟᱦᱮᱸ ᱠᱟᱱ ᱛᱤᱧᱟᱹ, ᱟᱨ ᱵᱟᱨᱭᱟ ᱡᱚᱲᱟ ᱛᱮᱢᱟ ᱱᱩᱠᱤᱱ ᱵᱟᱨᱭᱟ ᱩᱸᱴ ᱤᱧ ᱛᱚᱞ ᱠᱮᱫ ᱠᱤᱱ, ᱡᱚᱲᱟ ᱢᱟ ᱪᱟᱵᱟᱭᱮᱱ ᱛᱤᱧ᱾" ᱟᱫᱚ ᱵᱚᱭᱦᱟ, ᱩᱱ ᱥᱚᱢᱚᱭ ᱩᱱᱤ ᱦᱚᱲ ᱩᱱᱤ ᱵᱮᱯᱟᱨᱤᱭ ᱢᱮᱛᱟᱭ ᱠᱟᱱᱟ, "ᱵᱚᱭᱦᱟ, ᱟᱢ ᱱᱩᱭ ᱩᱸᱴ ᱵᱤᱱᱟᱹ ᱵᱟᱵᱮᱨ ᱛᱮᱦᱚᱸᱢ ᱛᱚᱞ ᱫᱟᱲᱮᱣᱟᱭᱟ, ᱵᱤᱱᱟᱹ ᱡᱚᱲᱟ ᱛᱮᱦᱚᱸᱢ ᱛᱚᱞ ᱫᱟᱲᱮᱣᱟᱭᱟ, ᱱᱩᱭ ᱩᱸᱴᱟᱜ ᱫᱚ ᱟᱢ ᱫᱤᱢᱟᱜᱽ ᱛᱚᱞ ᱦᱩᱭᱩᱜ ᱛᱟᱢᱟ᱾" ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ ᱩᱱ ᱥᱚᱢᱚᱭ ᱩᱱᱤ ᱵᱮᱯᱟᱨᱤᱭ ᱢᱮᱱᱫᱟ, "ᱫᱤᱢᱟᱜᱽ ᱫᱚ ᱪᱮᱫ ᱞᱮᱠᱟᱧ ᱛᱚᱞ ᱛᱟᱭᱟ?" ᱟᱫᱚ ᱵᱚᱭᱦᱟ, ᱱᱚᱝᱠᱟᱭ ᱢᱮᱱ ᱠᱮᱫ ᱠᱷᱟᱡ ᱩᱱ ᱥᱚᱢᱚᱭ ᱩᱱᱤ ᱦᱚᱲ ᱩᱱᱤ ᱵᱮᱯᱟᱨᱤᱭ ᱞᱟᱹᱭᱟᱭ ᱠᱟᱱᱟ, "ᱟᱢ ᱪᱟᱞᱟᱣ ᱥᱩᱨᱩᱜ ᱢᱮ ᱩᱸᱴ ᱴᱷᱮᱡ, ᱟᱨ ᱩᱸᱴ ᱴᱷᱮᱡ ᱪᱟᱞᱟᱣ ᱥᱩᱨ ᱠᱟᱛᱮ ᱦᱚᱴᱚᱜ ᱨᱮ ᱢᱤᱫ ᱫᱚᱢ ᱛᱤ ᱟᱹᱪᱩᱨ ᱛᱟᱢ, ᱦᱚᱴᱚᱜ ᱨᱮ ᱢᱤᱫ ᱫᱚᱢ ᱛᱤ ᱟᱹᱪᱩᱨ ᱢᱮ, ᱟᱨ ᱚᱸᱰᱮ ᱟᱹᱪᱩᱨ ᱠᱟᱛᱮ ᱚᱱᱟ ᱫᱟᱨᱮ ᱵᱩᱴᱟᱹ ᱨᱮ ᱪᱟᱞᱟᱜ ᱢᱮ, ᱚᱸᱰᱮ ᱦᱚᱸ ᱢᱤᱫ ᱫᱚᱢ ᱛᱤ ᱟᱹᱪᱩᱨ ᱛᱟᱢ᱾" ᱟᱫᱚ ᱵᱚᱭᱦᱟ ᱱᱚᱝᱠᱟᱭ ᱞᱟᱹᱭ ᱤᱫᱤ ᱠᱷᱟᱡ ᱥᱟᱹᱨᱤ ᱜᱮ ᱩᱱᱤ ᱵᱮᱯᱟᱨᱤ ᱩᱱᱤ ᱩᱸᱴ ᱴᱷᱮᱡ ᱪᱟᱞᱟᱣ ᱥᱩᱨ ᱮᱱᱟ, ᱟᱨ ᱪᱟᱞᱟᱣ ᱥᱩᱨ ᱠᱟᱛᱮ ᱦᱚᱴᱚᱜ ᱨᱮ ᱢᱤᱫ ᱫᱚᱢ ᱛᱤ ᱟᱹᱪᱩᱨ ᱠᱮᱫ ᱛᱟᱭᱟ᱾ ᱦᱚᱴᱚᱜ ᱨᱮ ᱢᱤᱫ ᱫᱚᱢ ᱛᱤ ᱟᱹᱪᱩᱨ ᱠᱮᱫ ᱛᱟᱭᱟ, ᱟᱨ ᱚᱸᱰᱮ ᱠᱷᱚᱡ ᱪᱟᱞᱟᱣ ᱠᱟᱛᱮ ᱚᱱᱟ ᱫᱟᱨᱮ ᱵᱩᱴᱟᱹ ᱨᱮ ᱪᱟᱞᱟᱣ ᱠᱟᱛᱮ ᱚᱸᱰᱮ ᱢᱤᱫ ᱫᱚᱢ ᱛᱤ ᱟᱹᱪᱩᱨ ᱠᱮᱫ ᱛᱟᱭᱟ᱾ ᱥᱟᱹᱨᱤ ᱜᱮ ᱵᱚᱭᱦᱟ ᱢᱤᱫ ᱜᱷᱟᱹᱲᱤ ᱵᱟᱫ ᱠᱷᱟᱡ ᱜᱮ ᱩᱱᱤ ᱩᱸᱴ ᱮ ᱵᱩᱨᱩᱢ ᱮᱱᱟ᱾ ᱟᱫᱚ ᱵᱚᱭᱦᱟᱭ ᱵᱩᱨᱩᱢ ᱮᱱ ᱠᱷᱟᱱ ᱥᱟᱹᱨᱤ ᱜᱮ ᱚᱱᱟ ᱫᱟᱨᱮ ᱵᱩᱴᱟᱹ ᱨᱮᱜᱮ ᱥᱟᱱᱟᱢ ᱦᱚᱲ ᱟᱹᱰᱤ ᱢᱚᱡᱽ ᱠᱚ ᱛᱟᱦᱮᱸ ᱥᱮᱛᱟᱜ ᱮᱱᱟ᱾ ᱟᱫᱚ ᱵᱚᱭᱦᱟ ᱫᱚᱥᱟᱨ ᱦᱤᱞᱳᱜ ᱩᱱᱤ ᱵᱮᱯᱟᱨᱤ ᱫᱚ ᱩᱱᱠᱤᱱ ᱵᱟᱨᱭᱟ ᱩᱸᱴ ᱮ ᱞᱟᱲᱟ ᱠᱮᱫ ᱠᱤᱱᱟᱹ᱾ ᱟᱫᱚ ᱵᱚᱭᱦᱟᱭ ᱞᱟᱲᱟ ᱠᱮᱫ ᱠᱤᱱ ᱠᱷᱟᱱ ᱩᱱᱠᱤᱱ ᱵᱟᱨᱭᱟ ᱩᱸᱴ ᱫᱚᱠᱤᱱ ᱵᱮᱨᱮᱫ ᱮᱱᱟ, ᱢᱮᱱᱠᱷᱟᱱ ᱵᱚᱭᱦᱟ ᱩᱱᱤ ᱢᱤᱫᱴᱮᱡ ᱩᱸᱴ ᱫᱚ ᱵᱮᱨᱮᱫ ᱜᱮ ᱵᱟᱭ ᱵᱮᱨᱮᱫᱚᱜ ᱠᱟᱱᱟ᱾ ᱟᱫᱚ ᱵᱚᱭᱦᱟ ᱵᱟᱭ ᱵᱮᱨᱮᱫᱚᱜ ᱠᱟᱱ ᱠᱷᱟᱱ ᱠᱟᱡᱟᱠ ᱮ ᱢᱮᱛᱟᱭ ᱠᱟᱱᱟ, "ᱵᱮᱨᱮᱫᱚᱜ ᱢᱮ, ᱵᱮᱨᱮᱫᱚᱜ ᱢᱮ", ᱢᱮᱱᱠᱷᱟᱱ ᱵᱚᱭᱦᱟ ᱮᱱ ᱨᱮᱦᱚᱸ ᱩᱱᱤ ᱩᱸᱴ ᱫᱚ ᱵᱮᱨᱮᱫ ᱜᱮ ᱵᱟᱭ ᱵᱮᱨᱮᱫ ᱠᱟᱱᱟ᱾ ᱟᱫᱚ ᱵᱚᱭᱦᱟ ᱵᱟᱭ ᱵᱮᱨᱮᱫᱚᱜ ᱠᱟᱱ ᱠᱷᱟᱱ ᱫᱚ ᱩᱱᱤ ᱵᱮᱯᱟᱨᱤ ᱨᱟᱸᱜᱟᱣ ᱮᱱᱟ ᱟᱨ ᱢᱤᱫᱴᱮᱡ ᱯᱟᱲᱟᱭ ᱟᱹᱜᱩ ᱠᱮᱫᱟ᱾ ᱯᱟᱲᱟᱭ ᱟᱹᱜᱩ ᱠᱮᱫᱟ ᱟᱨ ᱩᱱᱤ ᱩᱸᱴ ᱠᱟᱡᱟᱠ ᱮ ᱫᱟᱞ ᱠᱮᱫᱮᱭᱟ, ᱢᱮᱱᱠᱷᱟᱱ ᱵᱚᱭᱦᱟ ᱮᱱ ᱨᱮᱦᱚᱸ ᱩᱱᱤ ᱩᱸᱴ ᱫᱚ ᱵᱮᱨᱮᱫ ᱜᱮ ᱵᱟᱭ ᱵᱮᱨᱮᱫᱚᱜ ᱠᱟᱱᱟ᱾ ᱟᱫᱚ ᱵᱚᱭᱦᱟ ᱵᱟᱭ ᱵᱮᱨᱮᱫᱚᱜ ᱠᱟᱱ ᱠᱷᱟᱱ ᱫᱚ ᱩᱱᱤ ᱵᱮᱯᱟᱨᱤ ᱟᱥ ᱯᱟᱥᱟᱣ ᱪᱟᱵᱟᱭᱮᱱᱟ, ᱢᱮᱱᱫᱟ, "ᱪᱤᱠᱟᱹᱧ ᱵᱮᱨᱮᱫᱮᱭᱟ?" ᱟᱫᱚ ᱵᱚᱭᱦᱟ ᱩᱱᱤ ᱵᱮᱯᱟᱨᱤ ᱫᱚ ᱟᱨᱦᱚᱸ ᱫᱟᱫᱟᱞᱮ ᱞᱟᱜᱟᱣ ᱮᱱᱟ᱾ ᱟᱫᱚ ᱵᱚᱭᱦᱟ ᱠᱟᱡᱟᱠ ᱮ ᱫᱟᱞᱮ ᱠᱟᱱ ᱠᱷᱟᱱ ᱩᱱ ᱥᱚᱢᱚᱭ ᱩᱱᱤ ᱦᱚᱲ ᱩᱱᱤ ᱵᱮᱯᱟᱨᱤᱭ ᱢᱮᱛᱟᱭ ᱠᱟᱱᱟ, "ᱵᱚᱭᱦᱟ, ᱪᱮᱫᱟᱜ ᱮᱢ ᱫᱟᱞᱮ ᱠᱟᱱᱟ ᱱᱩᱭ ᱩᱸᱴ ᱫᱚ?" ᱟᱫᱚ ᱵᱚᱭᱦᱟ ᱩᱱ ᱥᱚᱢᱚᱭ ᱩᱱᱤ ᱵᱮᱯᱟᱨᱤᱭ ᱢᱮᱱᱫᱟ, "ᱵᱮᱨᱮᱫ ᱦᱚᱪᱚᱭᱮᱫᱮ ᱠᱟᱹᱱᱟᱹᱧ, ᱚᱠᱟᱨᱮ ᱵᱮᱨᱮᱫᱚᱜ ᱠᱟᱱᱟ?" ᱟᱫᱚ ᱵᱚᱭᱦᱟ ᱩᱱ ᱥᱚᱢᱚᱭ ᱩᱱᱤ ᱵᱮᱯᱟᱨᱤ ᱩᱱᱤ ᱦᱚᱲᱮ ᱢᱮᱛᱟᱭ ᱠᱟᱱᱟ, "ᱵᱚᱭᱦᱟ, ᱦᱚᱞᱟᱢ ᱛᱚᱞ ᱠᱟᱫᱮ, ᱪᱤᱠᱟᱭ ᱵᱮᱨᱮᱫᱚᱜᱼᱟ? ᱞᱟᱲᱟᱭ ᱛᱟᱭᱟᱢ ᱛᱚᱵᱮ ᱛᱚᱭ ᱵᱮᱨᱮᱫᱚᱜᱼᱟ᱾" ᱟᱫᱚ ᱵᱚᱭᱦᱟ ᱱᱚᱝᱠᱟᱭ ᱢᱮᱛᱟᱫᱮ ᱠᱷᱟᱡ ᱩᱱ ᱥᱚᱢᱚᱭ ᱩᱱᱤ ᱵᱮᱯᱟᱨᱤ ᱩᱱᱤ ᱦᱚᱲᱮ ᱢᱮᱛᱟᱭ ᱠᱟᱱᱟ, "ᱵᱚᱭᱦᱟ, ᱱᱩᱭᱟᱜ ᱦᱚᱴᱚᱜ ᱨᱮ ᱵᱟᱵᱮᱨᱮᱢ ᱧᱮᱞ ᱧᱟᱢ ᱮᱫᱟ ᱥᱮ ᱡᱚᱲᱟᱢ ᱧᱮᱞ ᱧᱟᱢ ᱮᱫᱟ? ᱪᱮᱫ ᱤᱧ ᱞᱟᱲᱟᱭ ᱛᱟᱭᱟ?" ᱟᱫᱚ ᱵᱚᱭᱦᱟ ᱱᱚᱝᱠᱟᱭ ᱞᱟᱹᱭ ᱠᱮᱫ ᱠᱷᱟᱡ ᱩᱱ ᱥᱚᱢᱚᱭ ᱩᱱᱤ ᱦᱚᱲ ᱩᱱᱤ ᱵᱮᱯᱟᱨᱤᱭ ᱢᱮᱛᱟᱭ ᱠᱟᱱᱟ, "ᱵᱚᱭᱦᱟ, ᱦᱚᱞᱟ ᱪᱮᱫ ᱞᱮᱠᱟ ᱛᱚᱞᱤᱧ ᱢᱮᱛᱟᱜ ᱢᱮ ᱛᱟᱦᱮᱱ ᱚᱱᱠᱟᱢ ᱛᱚᱞ ᱟᱠᱟᱫᱮᱭᱟ ᱥᱮ, ᱚᱱᱟ ᱛᱮᱜᱮ ᱱᱩᱭ ᱩᱸᱴ ᱫᱚ ᱵᱟᱭ ᱵᱮᱨᱮᱫᱚᱜ ᱠᱟᱱᱟ, ᱚᱱᱠᱟ ᱜᱮ ᱞᱟᱲᱟᱭ ᱦᱩᱭᱩᱜᱼᱟ, ᱛᱚᱵᱮ ᱟᱹᱱᱤᱡ ᱮ ᱵᱮᱨᱮᱫᱼᱟ᱾" ᱟᱫᱚ ᱵᱚᱭᱦᱟ ᱱᱚᱝᱠᱟᱭ ᱞᱟᱹᱭ ᱤᱫᱤ ᱠᱷᱟᱡ ᱥᱟᱹᱨᱤᱜᱮ ᱦᱚᱞᱟ ᱪᱮᱫ ᱞᱮᱠᱟᱭ ᱛᱚᱞ ᱞᱮᱫᱮᱭᱟ, ᱛᱤᱦᱤᱧ ᱦᱚᱸ ᱩᱱᱤ ᱵᱮᱯᱟᱨᱤ ᱩᱸᱴ ᱴᱷᱮᱡ ᱮ ᱪᱟᱞᱟᱣ ᱥᱩᱨ ᱮᱱᱟ ᱟᱨ ᱦᱚᱴᱚᱜ ᱨᱮ ᱢᱤᱫ ᱫᱚᱢ ᱛᱤ ᱟᱹᱪᱩᱨ ᱠᱮᱫ ᱛᱟᱭᱟ ᱟᱨ ᱚᱸᱰᱮ ᱟᱹᱪᱩᱨ ᱠᱟᱛᱮ ᱚᱱᱟ ᱫᱟᱨᱮ ᱵᱩᱴᱟᱹ ᱴᱷᱮᱡ ᱪᱟᱞᱟᱣ ᱮᱱᱟ, ᱚᱸᱰᱮ ᱦᱚᱸ ᱢᱤᱫ ᱫᱚᱢ ᱛᱤ ᱟᱹᱪᱩᱨ ᱠᱮᱫ ᱛᱟᱭᱟ᱾ ᱥᱟᱹᱨᱤᱜᱮ ᱵᱚᱭᱦᱟ ᱢᱤᱫ ᱜᱷᱟᱹᱲᱤ ᱵᱟᱫ ᱠᱷᱟᱡ ᱜᱮ ᱩᱱᱤ ᱩᱸᱴ ᱫᱚᱭ ᱵᱮᱨᱮᱫ ᱮᱱᱟ᱾ ᱟᱫᱚ ᱵᱚᱱ ᱧᱮᱞ ᱠᱮᱭᱟ ᱵᱚᱭᱦᱟ, ᱩᱱᱤ ᱩᱸᱴ ᱵᱤᱱᱟᱹ ᱵᱟᱵᱮᱨ ᱛᱮ ᱪᱤᱠᱟᱭ ᱛᱚᱞ ᱴᱟᱨᱦᱟᱣ ᱮᱱᱟ? ᱪᱮᱫᱟᱜ ᱥᱮ ᱮᱱᱛᱮ ᱩᱱᱤᱭᱟᱜ ᱫᱤᱢᱟᱜᱽ ᱜᱮ ᱛᱚᱞᱮᱱ ᱛᱟᱭᱟ, ᱩᱱᱤᱭᱟᱜ ᱵᱨᱮᱱ ᱜᱮ ᱛᱚᱞᱮᱱ ᱛᱟᱭᱟ᱾ ᱩᱱᱤ ᱢᱟᱱᱟᱣ ᱠᱮᱫᱟ, "ᱤᱧ ᱫᱚᱠᱚ ᱛᱚᱞ ᱟᱠᱟᱫᱤᱧᱟ᱾" ᱴᱷᱤᱠ ᱱᱚᱣᱟ ᱥᱚᱝᱥᱟᱨ ᱨᱮᱱ ᱢᱟᱱᱣᱟ ᱥᱟᱞᱟᱜ ᱦᱚᱸ ᱱᱚᱝᱠᱟ ᱜᱮ ᱦᱩᱭᱩᱜ ᱠᱟᱱᱟ, ᱱᱚᱣᱟ ᱥᱚᱝᱥᱟᱨ ᱨᱮᱱ ᱦᱚᱲ ᱥᱟᱞᱟᱜ ᱦᱚᱸ ᱱᱚᱝᱠᱟ ᱜᱮ ᱦᱩᱭᱩᱜ ᱠᱟᱱᱟ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱴᱟᱜ ᱟᱢ ᱠᱟᱹᱢᱤᱢ ᱢᱮᱱ ᱠᱟᱜ ᱛᱟᱦᱮᱱ, ᱮᱠᱟᱞ ᱠᱩᱨᱩᱢᱩᱴᱩ ᱠᱟᱛᱮ, ᱢᱚᱱᱮ ᱞᱟᱜᱟᱣ ᱠᱟᱛᱮ ᱮᱢ ᱠᱟᱹᱢᱤᱭᱮᱫ ᱠᱟᱱ ᱛᱟᱦᱮᱱᱟ, ᱢᱮᱱᱠᱷᱟᱱ ᱵᱚᱭᱦᱟ, ᱚᱱᱟ ᱵᱤᱪ ᱨᱮᱜᱮ ᱚᱠᱚᱭᱴᱟᱜ ᱦᱚᱲ ᱪᱚᱭ ᱦᱤᱡᱩᱜ ᱠᱟᱱᱟ ᱟᱨ ᱟᱢ ᱪᱮᱫ ᱮ ᱢᱮᱛᱟᱢ ᱠᱟᱱᱟ, "ᱟᱢ ᱫᱚ ᱱᱚᱣᱟ ᱫᱚ ᱵᱟᱢ ᱠᱟᱹᱢᱤ ᱫᱟᱲᱮᱭᱟᱜᱼᱟ, ᱟᱢ ᱫᱚᱢ ᱞᱮᱞᱦᱟ ᱜᱮᱭᱟ, ᱟᱢ ᱫᱚᱢ ᱠᱚᱝᱠᱟ ᱜᱮᱭᱟ, ᱟᱢ ᱫᱚ ᱱᱚᱣᱟ ᱫᱚ ᱵᱟᱢ ᱠᱟᱹᱢᱤ ᱫᱟᱲᱮᱭᱟᱜᱼᱟ, ᱟᱨ ᱱᱚᱣᱟ ᱨᱮᱫᱚ ᱟᱢ ᱥᱚᱯᱷᱚᱞᱛᱟ ᱫᱚ ᱛᱤᱥ ᱦᱚᱸ ᱵᱟᱢ ᱧᱟᱢᱟ᱾" ᱢᱮᱱᱠᱷᱟᱱ ᱵᱚᱭᱦᱟ, ᱟᱢ ᱦᱚᱸ ᱚᱱᱟᱜᱮᱢ ᱢᱟᱱᱟᱣ ᱮᱫᱟ᱾ ᱦᱚᱲ ᱠᱚ ᱢᱮᱛᱟᱢ ᱠᱟᱱᱟ, "ᱟᱢ ᱞᱮᱞᱦᱟ ᱜᱮᱭᱟ, ᱟᱢ ᱠᱚᱝᱠᱟ ᱜᱮᱭᱟ, ᱟᱢ ᱫᱚ ᱱᱚᱣᱟ ᱫᱚ ᱵᱟᱢ ᱠᱟᱹᱢᱤ ᱫᱟᱲᱮᱭᱟᱜᱼᱟ, ᱥᱮ ᱱᱚᱣᱟ ᱠᱤᱪᱨᱤᱡ ᱮᱢ ᱦᱚᱨᱚᱜ ᱠᱟᱱ ᱱᱚᱣᱟ ᱫᱚ ᱢᱚᱡᱽ ᱵᱟᱝ ᱧᱮᱞᱚᱜ ᱠᱟᱱ ᱛᱟᱢᱟ, ᱥᱮ ᱱᱚᱣᱟ ᱡᱩᱛᱟᱢ ᱦᱚᱨᱚᱜ ᱠᱟᱱ ᱱᱚᱣᱟ ᱫᱚ ᱢᱚᱡᱽ ᱵᱟᱝ ᱧᱮᱞᱚᱜ ᱠᱟᱱ ᱛᱟᱢᱟ᱾" ᱟᱨ ᱟᱢ ᱚᱱᱟᱜᱮᱢ ᱢᱟᱱᱟᱣ ᱮᱫᱟ᱾ ᱟᱨ ᱡᱟᱦᱟᱸᱢ ᱠᱟᱹᱢᱤᱭᱮᱫ ᱠᱟᱱ ᱛᱟᱦᱮᱸᱱ, ᱚᱱᱟ ᱠᱟᱹᱢᱤ ᱫᱚᱢ ᱟᱲᱟᱜ ᱜᱤᱰᱤ ᱠᱟᱫᱟ᱾ ᱚᱠᱚᱭᱟᱜ ᱨᱚᱲ ᱛᱮ? ᱦᱚᱲᱟᱜ ᱨᱚᱲ ᱛᱮ᱾ ᱩᱱᱤᱭ ᱢᱮᱛᱟᱜ ᱢᱮᱭᱟ ᱵᱟᱢ ᱫᱟᱲᱮᱭᱟᱜᱼᱟ, ᱟᱨ ᱟᱢ ᱦᱚᱸ ᱚᱱᱟᱜᱮᱢ ᱢᱟᱱᱟᱣ ᱠᱮᱫᱟ, ᱵᱟᱹᱧ ᱫᱟᱲᱮᱭᱟᱜᱼᱟ᱾ ᱚᱱᱟ ᱛᱮᱜᱮ ᱵᱚᱭᱦᱟ, ᱱᱚᱣᱟ ᱥᱚᱝᱥᱟᱨ ᱨᱮ 95% ᱦᱚᱲᱟᱜ ᱠᱩᱠᱢᱩ ᱫᱚ ᱵᱟᱝ ᱥᱟᱹᱨᱤᱜ ᱠᱟᱱ ᱛᱟᱠᱚᱣᱟ᱾ ᱟᱫᱚ ᱤᱧ ᱫᱚ ᱱᱤᱱᱟᱹᱜ ᱜᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸᱴᱟᱜ ᱠᱟᱹᱢᱤᱢ ᱢᱮᱱ ᱠᱟᱜᱼᱟ ᱵᱚᱭᱦᱟ, ᱚᱱᱛᱚᱨ ᱟᱛᱢᱟ ᱠᱷᱚᱱ ᱮᱢ ᱠᱩᱥᱤ ᱟᱠᱟᱜᱼᱟ, ᱠᱩᱨᱩᱢᱩᱴᱩ ᱠᱟᱛᱮ ᱠᱟᱹᱢᱤ ᱢᱮ, ᱢᱚᱱᱮ ᱞᱟᱜᱟᱣ ᱠᱟᱛᱮ ᱠᱟᱹᱢᱤ ᱢᱮ᱾ ᱦᱚᱲ ᱫᱚᱠᱚ ᱠᱩᱥᱤᱜ ᱟᱨ ᱵᱟᱠᱚ ᱠᱩᱥᱤᱜ ᱵᱚᱭᱦᱟ, ᱱᱚᱣᱟ ᱥᱚᱝᱥᱟᱨ ᱨᱮ ᱥᱟᱱᱟᱢ ᱦᱚᱲ ᱫᱚ ᱟᱢ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ ᱪᱮᱫᱟᱜ ᱥᱮ ᱪᱟᱸᱫᱳ ᱵᱚᱸᱜᱟ ᱢᱟᱨᱟᱝ ᱵᱩᱨᱩ ᱩᱱᱟᱹᱜ ᱜᱩᱱ ᱜᱮ ᱵᱟᱭ ᱮᱢ ᱠᱟᱜ ᱢᱮᱭᱟ ᱟᱢ, ᱡᱮ ᱱᱚᱣᱟ ᱥᱚᱝᱥᱟᱨ ᱨᱮᱱ ᱦᱚᱲ ᱥᱟᱱᱟᱢ ᱦᱚᱲᱮᱢ ᱠᱩᱥᱤ ᱦᱚᱪᱚ ᱫᱟᱲᱮᱭᱟᱠᱚᱣᱟ᱾ ᱚᱱᱟᱛᱮ ᱵᱚᱭᱦᱟ, ᱠᱩᱨᱩᱢᱩᱴᱩ ᱠᱟᱛᱮ ᱠᱟᱹᱢᱤ ᱢᱮ, ᱢᱚᱱᱮ ᱞᱟᱜᱟᱣ ᱠᱟᱛᱮ ᱠᱟᱹᱢᱤ ᱢᱮ, ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾